ᱥᱚᱛᱟᱵᱫᱤ ᱮᱠᱥᱯᱨᱮᱥ ᱞᱮᱠᱟᱭ ᱛᱟᱵ ᱮᱱᱟ᱾ ᱛᱤᱱᱟᱹᱜ ᱠᱤᱭᱩᱴ ᱭᱟ᱾ ᱵᱟᱹᱱᱩᱜ ᱛᱟᱭᱟ ᱮᱴᱤᱴᱤᱭᱩᱰ, ᱢᱮᱛᱟ ᱠᱚᱣᱟᱭ ᱠᱤᱭᱩᱴ᱾ ᱚᱠᱟᱛᱮᱢ ᱪᱟᱞᱟᱜᱼᱟ ᱯᱮᱲᱟ ᱢᱟᱹᱭ? ᱡᱟᱦᱟᱸ ᱛᱮᱜᱮᱧ ᱪᱟᱞᱟᱣᱮᱱ, ᱟᱢᱟᱜ ᱫᱚ ᱪᱮᱫ? ᱡᱚᱴᱮᱫ ᱥᱟᱱᱟᱧ, ᱪᱮᱨᱮᱡ ᱥᱟᱱᱟᱧ, ᱡᱚᱴᱮᱫ ᱥᱟᱱᱟᱧ, ᱪᱮᱨᱮᱡ ᱥᱟᱱᱟᱧ, ᱫᱩᱞᱟᱹᱲ ᱜᱟᱛᱮ ᱟᱢ ᱥᱟᱶ ᱠᱷᱤᱞᱰᱩ ᱥᱟᱱᱟᱧ᱾ ᱦᱟᱭ ᱦᱟᱭ, ᱛᱤᱱᱟᱹᱜ ᱪᱚᱨᱚᱠ᱾ ᱚᱠᱟᱨᱮᱱ ᱠᱟᱱᱟᱢ ᱯᱮᱲᱟ ᱢᱟᱹᱭ? ᱧᱩᱛᱩᱢ ᱫᱚ ᱪᱮᱫᱟᱜ ᱵᱟᱝ ᱮᱢ ᱞᱟᱹᱭ? ᱧᱩᱛᱩᱢ ᱫᱚᱢ ᱪᱤᱠᱟᱹᱭ ᱛᱤᱧᱟᱹ? ᱧᱩᱛᱩᱢ ᱵᱟᱲᱟᱭ ᱠᱟᱛᱮ ᱫᱚᱢ ᱟᱹᱠᱷᱨᱤᱧ ᱛᱤᱧᱟᱹ ᱡᱟᱹᱱᱤᱡ᱾ ᱵᱤᱞᱤ ᱠᱩᱸᱫᱽᱨᱤ ᱞᱮᱠᱟ ᱟᱢᱤᱧ ᱯᱚᱴᱟᱣ ᱢᱮᱭᱟ, ᱟᱢᱤᱧ ᱯᱚᱴᱟᱣ ᱢᱮᱭᱟ, ᱟᱢᱤᱧ ᱯᱚᱴᱟᱣ ᱢᱮᱭᱟ, ᱟᱢᱤᱧ ᱯᱚᱴᱟᱣ ᱢᱮᱭᱟ᱾ ᱵᱟᱝᱜᱮ ᱵᱟᱹᱧ ᱯᱚᱴᱟᱜᱼᱟ, ᱵᱟᱝᱜᱮ ᱵᱟᱹᱧ ᱯᱚᱴᱟᱜᱼᱟ, ᱵᱟᱝᱜᱮ ᱵᱟᱹᱧ ᱯᱚᱴᱟᱜᱼᱟ, ᱵᱟᱝᱜᱮ ᱵᱟᱹᱧ ᱯᱚᱴᱟᱜᱼᱟ᱾ ᱮ, ᱮ ᱠᱚᱲᱟ, ᱠᱚᱭᱚᱜ ᱢᱮ ᱛᱷᱚᱲᱟ᱾ ᱱᱩᱭ ᱠᱩᱲᱤ ᱥᱮᱫ ᱢᱮᱫ ᱨᱟᱠᱟᱵ ᱠᱟᱛᱮ ᱪᱮᱫᱟᱜ ᱮᱢ ᱨᱚᱯᱚᱲ ᱠᱟᱱᱟ? ᱢᱮᱫ ᱫᱚ ᱵᱟᱝᱟ, ᱵᱚᱦᱚᱜ ᱨᱟᱠᱟᱵ ᱠᱟᱛᱮ ᱤᱧ ᱠᱚᱭᱚᱜ ᱟᱭ ᱠᱟᱱ ᱛᱟᱦᱮᱱᱟ᱾ ᱟᱨᱮ, ᱢᱮᱫ ᱨᱟᱠᱟᱵ ᱠᱟᱛᱮ ᱟᱨ ᱵᱚᱦᱚᱜ ᱨᱟᱠᱟᱵ ᱠᱟᱛᱮ ᱮᱢ ᱠᱚᱭᱚᱜ ᱟᱫᱤᱧ᱾ ᱱᱩᱭ ᱫᱚ ᱤᱧ ᱨᱮᱱ ᱠᱟᱱᱟᱭ᱾ ᱵᱮᱥᱤ ᱱᱟᱞᱚᱢ ᱠᱚᱢᱮᱰᱤᱭᱟ, ᱮᱢᱚᱱ ᱞᱟᱝ ᱴᱷᱮᱯ ᱢᱮᱭᱟ, ᱨᱚ ᱞᱮᱠᱟ ᱢᱚᱴᱟᱝᱚᱜᱼᱟ ᱵᱷᱮᱱ ᱵᱷᱮᱱ᱾ ᱟᱨᱮ, ᱱᱩᱭ ᱫᱚ ᱟᱢ ᱨᱮᱱ ᱠᱟᱱ ᱜᱮᱭᱟᱭ ᱛᱚ᱾ ᱤᱧ ᱫᱚ ᱛᱤᱨᱤᱧ ᱢᱮᱱ ᱠᱮᱜᱼᱟ ᱡᱮ ᱱᱩᱭ ᱫᱚ ᱤᱧ ᱨᱮᱱ ᱠᱟᱱᱟᱭ? ᱟᱨᱮ, ᱤᱧ ᱨᱮᱱ, ᱤᱧ ᱨᱮᱱ, ᱤᱧ ᱨᱮᱱ ᱢᱟᱱᱮ ᱱᱩᱭ ᱫᱚ ᱤᱧ ᱨᱮᱱ ᱜᱟᱨᱞᱯᱷᱨᱮᱱᱰ ᱠᱟᱱᱟᱭ᱾ ᱟᱹᱞᱤᱧ ᱠᱚᱞᱮᱡᱽ ᱯᱩᱨᱟᱹᱣ ᱠᱟᱛᱮ ᱞᱤᱧ ᱵᱟᱯᱞᱟᱜᱼᱟ᱾ ᱟᱫᱚ ᱵᱟᱯᱞᱟ ᱫᱚ ᱠᱳᱨᱴ ᱨᱮ ᱥᱮ ᱚᱲᱟᱜ ᱨᱮᱵᱮᱱ ᱵᱟᱯᱞᱟᱜᱼᱟ? ᱟᱨᱮ, ᱰᱤᱥᱟᱭᱤᱰ ᱫᱚ ᱵᱟᱝ ᱦᱩᱭ ᱢᱟ, ᱟᱹᱞᱤᱧ ᱡᱟᱦᱟᱸ ᱨᱮᱜᱮ ᱞᱤᱧ ᱵᱟᱯᱞᱟᱭᱟ, ᱱᱩᱭ ᱫᱚ ᱤᱧ ᱨᱮᱱ ᱠᱟᱱᱟᱭ, ᱤᱧ ᱨᱮᱱ, ᱵᱩᱡᱷᱟᱹᱣ ᱠᱮᱜᱼᱟᱢ? ᱮᱱᱠᱷᱟᱱ ᱫᱚ ᱚᱠᱚᱭᱴᱟᱜ ᱫᱚ ᱟᱢ ᱨᱮᱱ ᱫᱚ ᱵᱟᱝ? ᱟᱨᱮ, ᱵᱮᱥ ᱵᱮᱥᱤᱧ ᱢᱮᱛᱟᱢ ᱠᱟᱱᱟ, ᱠᱚᱵᱤᱛᱟ ᱟᱞᱚᱢ ᱵᱮᱱᱟᱣᱟ, ᱤᱧᱟᱹᱜ ᱠᱟᱛᱷᱟ ᱦᱟᱛᱟᱝ ᱨᱮ ᱵᱚᱞᱚᱭ ᱢᱮ ᱟᱨ ᱞᱮᱠᱪᱟᱨ ᱫᱚᱦᱚᱭ ᱢᱮ᱾ ᱟᱨᱮ, ᱞᱮᱠᱪᱟᱨ ᱫᱚ ᱤᱧᱟᱹᱜ ᱫᱚ ᱵᱟᱝᱟ, ᱞᱮᱠᱪᱟᱨ ᱫᱚ ᱯᱨᱚᱯᱷᱮᱥᱟᱨ ᱠᱚᱣᱟᱜ ᱠᱟᱱᱟ᱾ ᱤᱧ ᱫᱚᱧ ᱯᱨᱚᱯᱷᱮᱥᱟᱨ᱾ ᱵᱩᱡᱽ ᱢᱮᱭᱟ ᱛᱷᱚᱲᱟ ᱫᱚ᱾ ᱟᱨᱮ, ᱯᱨᱚᱯᱷᱮᱥᱟᱨᱟᱜ ᱞᱮᱠᱪᱟᱨ ᱨᱮᱜᱮ ᱪᱟᱞᱟᱜ ᱢᱮ᱾ ᱦᱤᱥᱴᱨᱤ ᱞᱮᱠᱪᱟᱨ ᱥᱮ ᱠᱮᱢᱮᱥᱴᱨᱤ ᱞᱮᱠᱪᱟᱨ ᱨᱤᱧ ᱪᱟᱞᱟᱜᱼᱟ? ᱟᱨᱮ, ᱦᱟᱱᱟ ᱱᱚᱣᱟ ᱵᱟᱝ ᱢᱮᱱ ᱠᱟᱛᱮ, ᱱᱚᱸᱰᱮ ᱛᱤᱸᱜᱩ ᱠᱟᱛᱮ ᱠᱩᱲᱤ ᱠᱚ ᱟᱞᱚᱢ ᱠᱚᱭᱚᱜ ᱟᱠᱚᱣᱟ᱾ ᱮᱱᱠᱷᱟᱱ ᱚᱠᱟ ᱥᱮᱫ ᱨᱮ ᱛᱤᱸᱜᱩ ᱠᱟᱛᱮ ᱠᱩᱲᱤ ᱠᱚᱫᱚᱧ ᱠᱚᱭᱚᱜ ᱠᱚᱣᱟ? ᱟᱢᱟᱜ ᱵᱚᱦᱚᱜ ᱪᱚᱴ ᱨᱤᱧ ᱛᱤᱸᱜᱩᱜᱼᱟ ᱥᱮ ᱪᱮᱫ? ᱟᱨᱮ ᱦᱮᱸ, ᱦᱮᱸ, ᱤᱧᱟᱹᱜ ᱵᱚᱦᱚᱜ ᱪᱚᱴ ᱨᱮᱜᱮ ᱫᱩᱲᱩᱵ ᱢᱮ᱾ ᱮᱱ ᱨᱮᱦᱚᱸ ᱱᱚᱸᱰᱮ ᱠᱷᱚᱡ ᱫᱚ ᱟᱞᱚᱢ ᱠᱚᱭᱚᱜ ᱟᱠᱚᱣᱟ᱾ ᱢᱮᱱᱠᱷᱟᱱ ᱟᱢᱟᱜ ᱵᱚᱦᱚᱜ ᱢᱟ ᱥᱩᱱᱩᱢ ᱛᱮ ᱞᱮᱸᱡᱮᱨ ᱟᱠᱟᱱ, ᱵᱟᱹᱧ ᱧᱩᱨᱩᱜᱼᱟ? ᱟᱨᱮ, ᱜᱟᱯᱟ ᱤᱧ ᱥᱮᱢᱯᱷᱩ ᱚᱡᱚᱜ ᱠᱟᱛᱮ ᱤᱧ ᱦᱤᱡᱩᱜᱼᱟ᱾ ᱮᱠᱷᱮᱱ ᱥᱮᱢᱯᱷᱩ ᱚᱡᱚᱜ ᱠᱟᱛᱮ ᱜᱮᱢ ᱦᱤᱡᱩᱜᱼᱟ? ᱱᱟᱲᱠᱟ ᱫᱚ ᱵᱟᱢ ᱱᱟᱲᱠᱟᱜᱼᱟ? ᱟᱨᱮ ᱱᱩᱭ ᱫᱚᱭᱟ, ᱟᱨᱮ ᱟᱢ ᱫᱚ ᱢᱟᱹᱱᱢᱤ ᱥᱮ ᱛᱩᱭᱩ ᱠᱟᱱᱟᱢ? ᱤᱧ ᱫᱚᱧ ᱢᱟᱹᱱᱢᱤ ᱠᱟᱱᱟ, ᱛᱩᱭᱩᱣᱟᱜ ᱢᱟ ᱯᱩᱱᱭᱟ ᱠᱟᱴᱟ ᱛᱟᱦᱮᱱ᱾ ᱟᱨᱮ ᱡᱟᱦᱟᱱᱤᱡ ᱠᱟᱱ ᱜᱮᱢ, ᱫᱟᱭᱟ ᱠᱟᱛᱮ ᱤᱧᱟᱹᱜ ᱠᱟᱛᱷᱟ ᱵᱩᱡᱽ ᱢᱮ᱾ ᱱᱩᱭ ᱫᱚ ᱤᱧᱨᱮᱱ ᱜᱟᱨᱞᱯᱷᱨᱮᱱᱰ ᱠᱟᱱᱟᱭ, ᱟᱢ ᱫᱚ ᱱᱚᱸᱰᱮ ᱠᱷᱚᱡ ᱪᱟᱞᱟᱜ ᱢᱮ᱾ ᱩᱱᱤ ᱫᱚ ᱟᱢᱨᱮᱱ ᱜᱟᱨᱞᱯᱷᱨᱮᱱᱰ ᱠᱟᱱᱟᱭ, ᱛᱚ ᱩᱱᱤ ᱴᱷᱮᱡ ᱫᱚ ᱤᱧ ᱫᱚ ᱪᱮᱫ ᱞᱟᱹᱜᱤᱫ ᱤᱧ ᱪᱟᱞᱟᱜᱼᱟ? ᱟᱨᱮ, ᱛᱮᱦᱮᱧ ᱠᱷᱚᱡ ᱫᱚ ᱤᱧ ᱫᱚ ᱱᱩᱭ ᱨᱮᱱ ᱵᱚᱭᱯᱷᱨᱮᱱᱰ ᱫᱚ ᱵᱟᱝ ᱠᱟᱹᱱᱟᱹᱧ, ᱛᱚᱯᱚᱞ ᱥᱟᱹᱜᱟᱹᱭ ᱤᱧ ᱛᱚᱯᱟᱜ ᱠᱮᱫᱟ᱾ ᱟᱨᱮ, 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 ᱱᱩᱭ ᱫᱚ ᱠᱩᱞᱤ ᱠᱩᱞᱤ ᱛᱮᱭ ᱞᱚᱦᱚᱢ ᱪᱟᱵᱟ ᱠᱤᱫᱤᱧᱟ᱾ ᱥᱟᱹᱜᱟᱹᱭᱮᱢ ᱛᱚᱯᱟᱜ ᱠᱮᱫᱟ, ᱢᱮᱱᱠᱷᱟᱱ ᱛᱮᱦᱮᱧ ᱠᱷᱚᱡ ᱩᱱᱤ ᱨᱮᱱ ᱵᱚᱭᱯᱷᱨᱮᱱᱰ ᱫᱚ ᱚᱠᱚᱭ? ᱟᱨᱮ, ᱱᱩᱭ ᱫᱚᱭᱟ, ᱟᱨᱮ, ᱩᱱᱤ ᱨᱮᱱ ᱵᱚᱭᱯᱷᱨᱮᱱᱰ ᱫᱚ ᱟᱢ ᱢᱮᱱᱟᱜ ᱢᱮ, ᱟᱢ᱾ ᱱᱩᱭ ᱫᱚ ᱤᱧ ᱫᱚ ᱠᱩᱞᱤ ᱠᱩᱞᱤ ᱛᱮ ᱞᱟᱸᱜᱟ ᱠᱤᱫᱤᱧᱟ ᱮᱠᱫᱚᱢ᱾ ᱟᱨᱮ, ᱱᱩᱭ ᱫᱚ ᱤᱧ ᱫᱚ ᱠᱩᱞᱤ ᱠᱩᱞᱤ ᱛᱮᱭ ᱞᱚᱦᱚᱢ ᱪᱟᱵᱟ ᱠᱤᱫᱤᱧᱟ, ᱪᱮᱫ ᱤᱧ ᱪᱤᱠᱟᱹᱭᱟ? ᱟᱨᱮ, ᱛᱷᱤᱨᱚᱜ ᱵᱮᱱ, ᱛᱷᱤᱨᱚᱜ ᱵᱮᱱ᱾ ᱛᱤᱱᱟᱹᱜ ᱠᱤᱱ ᱠᱩᱞᱤᱜ ᱠᱟᱱᱟ ᱦᱟᱱᱟ ᱱᱤᱭᱟᱹ᱾ ᱢᱟ, ᱟᱵᱮᱱ ᱫᱚ ᱠᱩᱞᱤ ᱠᱩᱞᱤ ᱛᱮᱜᱮ ᱞᱚᱦᱚᱢᱚᱜ ᱵᱮᱱ᱾ ᱤᱧ ᱫᱚᱧ ᱛᱟᱲᱟᱢ ᱠᱮᱜᱼᱟ᱾ ᱵᱟᱝᱟ᱾ ᱱᱟᱞᱚᱢ ᱵᱟᱹᱜᱤ ᱵᱟᱹᱧᱟ᱾